ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ ᱟᱯᱮ ᱠᱚ ᱛᱟᱞᱟᱨᱮ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱷᱩᱥᱤ ᱵᱟᱝ ᱦᱮᱯᱤᱱᱮᱥ᱾ ᱛᱚ ᱡᱷᱚᱛᱚ ᱦᱚᱲ ᱜᱮ ᱢᱟᱹᱱᱢᱤ ᱡᱤᱵᱚᱱ ᱨᱮᱵᱚᱱ ᱠᱷᱚᱡᱚᱜᱼᱟ ᱨᱟᱹᱥᱠᱟᱹ ᱨᱮ ᱛᱟᱦᱮᱱ ᱞᱟᱹᱜᱤᱫ ᱟᱨ ᱦᱮᱯᱤᱱᱮᱥ ᱡᱷᱚᱛᱚ ᱦᱚᱲᱟᱜ ᱞᱟᱭᱤᱯᱷ ᱨᱮ ᱦᱤᱡᱩᱜ ᱢᱟ ᱢᱮᱱᱛᱮ᱾ ᱢᱮᱱᱠᱷᱟᱱ ᱱᱤᱛᱚᱜᱟᱜ ᱡᱟᱦᱟᱸ ᱟᱵᱚ ᱱᱚᱣᱟ ᱫᱩᱱᱤᱭᱟᱹ ᱨᱮᱱᱟᱜ ᱱᱩᱱᱟᱹᱝ ᱯᱷᱟᱥᱴ ᱯᱷᱟᱥᱴ ᱪᱟᱹᱞᱩᱜ ᱠᱟᱱᱟ ᱡᱷᱚᱛᱚᱱᱟᱜ ᱡᱤᱱᱤᱥ, ᱛᱚ ᱠᱷᱩᱥᱤ ᱠᱮᱯᱪᱟᱨ ᱫᱟᱲᱮ ᱞᱮᱠᱟᱱ ᱫᱟᱲᱮ ᱵᱟᱭ ᱛᱟᱦᱮᱱ ᱠᱟᱱ ᱛᱟᱵᱚᱱᱟ᱾ ᱛᱤᱱ ᱨᱮ ᱪᱮᱫ ᱜᱷᱚᱴᱟᱜ ᱠᱟᱱᱟ ᱚᱱᱟ ᱵᱟᱵᱚ ᱥᱟᱵ ᱫᱟᱲᱮᱭᱟᱜ ᱠᱟᱱᱟ᱾ ᱛᱚ ᱪᱚᱞᱚ, ᱤᱧᱟᱹᱜ ᱦᱤᱥᱟᱹᱵ ᱛᱮ ᱤᱧ ᱟᱯᱮ ᱠᱚ ᱥᱟᱞᱟᱜ ᱤᱧ ᱥᱮᱭᱟᱨ ᱞᱮᱜᱮ ᱠᱷᱩᱥᱤ ᱵᱟᱝ ᱨᱟᱹᱥᱠᱟᱹ ᱤᱫᱤᱭᱟᱛᱮ ᱡᱟᱦᱟᱱᱟᱜ ᱢᱤᱫ ᱵᱟᱨ ᱯᱚᱫ᱾ ᱛᱚ ᱠᱷᱩᱥᱤ ᱫᱚ ᱤᱧᱟᱹᱜ ᱦᱤᱥᱟᱹᱵ ᱛᱮᱫᱚ ᱵᱟᱨ ᱯᱨᱚᱠᱟᱨᱟ᱾ ᱡᱮᱢᱚᱱ ᱠᱤ ᱢᱤᱫᱴᱟᱝ ᱫᱚ ᱟᱵᱚᱣᱟᱜ ᱚᱱᱛᱚᱨ ᱢᱚᱱᱮ ᱠᱷᱚᱱᱟᱜ ᱡᱟᱦᱟᱸ ᱨᱟᱹᱥᱠᱟᱹ ᱵᱚᱱ ᱵᱩᱡᱷᱟᱹᱣᱟᱵᱚᱱ, ᱡᱟᱦᱟᱸ ᱠᱷᱩᱥᱤ ᱵᱚᱱ ᱧᱟᱢᱟᱵᱚᱱ, ᱚᱱᱟ᱾ ᱟᱨ ᱫᱩᱥᱨᱟᱹ ᱫᱚ ᱦᱩᱭᱩᱜ ᱠᱟᱱᱟ ᱡᱟᱦᱟᱸ ᱟᱵᱚᱣᱟᱜ ᱮᱠᱥᱴᱟᱨᱱᱟᱞ ᱤᱱᱵᱷᱟᱨᱢᱮᱱᱴ ᱢᱮᱱᱟᱜᱼᱟ, ᱡᱮᱢᱚᱱ ᱟᱵᱚᱣᱟᱜ ᱚᱲᱟᱜ ᱫᱩᱣᱟᱹᱨ, ᱟᱵᱚᱨᱮᱱ ᱟᱲᱚᱥ ᱯᱚᱲᱚᱥ, ᱟᱵᱚᱨᱮᱱ ᱯᱮᱲᱟ ᱵᱚᱱᱫᱷᱩ, ᱟᱵᱚᱨᱮᱱ ᱯᱚᱨᱤᱵᱟᱨ ᱨᱮᱱ ᱥᱚᱫᱚᱥᱥᱚ ᱦᱩᱭ ᱦᱚᱪᱚᱱᱤᱡ ᱠᱚ, ᱟᱨ ᱡᱟᱦᱟᱸ ᱛᱤᱱᱟᱹᱜ ᱟᱵᱚ ᱱᱤᱛᱭᱚ ᱵᱮᱵᱚᱦᱟᱨᱡᱚ ᱡᱤᱱᱤᱥ ᱠᱤ ᱡᱟᱦᱟᱱᱟᱜ ᱡᱤᱱᱤᱥ ᱵᱚᱱ ᱵᱮᱵᱚᱦᱟᱨᱮᱜᱼᱟ, ᱜᱟᱹᱰᱤ ᱢᱚᱴᱚᱨ ᱜᱷᱚᱲᱟ ᱟᱨ ᱵᱤᱵᱷᱤᱱᱱᱚ ᱯᱨᱚᱠᱟᱨ ᱡᱤᱱᱤᱥ ᱡᱟᱦᱟᱸ, ᱚᱱᱟ ᱠᱚᱫᱚ ᱟᱵᱚᱣᱟᱜ ᱮᱠᱥᱴᱟᱨᱱᱟᱞ ᱤᱱᱵᱷᱟᱨᱢᱮᱱᱴ᱾ ᱟᱨ ᱡᱷᱚᱛᱚ ᱡᱟᱦᱟᱸ ᱛᱤᱱᱟᱹᱜ ᱜᱮ ᱟᱵᱚ ᱵᱚ ᱟᱵᱚᱣᱟᱜ ᱟᱥᱮ ᱯᱟᱥᱮ ᱨᱮᱵᱚᱱ ᱧᱟᱢᱮᱜᱼᱟ, ᱡᱷᱚᱛᱚ ᱡᱤᱱᱤᱥ ᱠᱷᱚᱱ ᱜᱮ ᱡᱩᱫᱤ ᱟᱵᱚ ᱦᱚᱲ ᱦᱩᱭ ᱦᱚᱪᱚᱱᱤᱡ ᱠᱚ, ᱡᱩᱫᱤ ᱦᱚᱲ ᱴᱷᱮᱱ ᱠᱷᱚᱱᱟᱜ ᱯᱚᱡᱤᱴᱤᱵᱷ ᱨᱮᱥᱯᱚᱱᱥ ᱵᱚᱱ ᱧᱟᱢᱮᱫ ᱠᱷᱟᱱ ᱫᱚ ᱱᱟᱦᱟᱜ ᱨᱟᱹᱥᱠᱟᱹ ᱵᱚᱱ ᱵᱩᱡᱷᱟᱹᱣᱮᱫᱼᱟ, ᱟᱨ ᱡᱩᱫᱤ ᱱᱮᱜᱮᱴᱤᱵᱷ ᱨᱮᱥᱯᱚᱱᱥ ᱵᱚᱱ ᱧᱟᱢᱮᱫ ᱠᱷᱟᱱ ᱫᱚ ᱱᱟᱦᱟᱜ ᱫᱩᱠ ᱵᱚᱱ ᱵᱩᱡᱷᱟᱹᱣᱮᱫᱼᱟ ᱵᱚᱱ᱾ ᱛᱚ ᱡᱟᱦᱟᱸ ᱱᱚᱣᱟ ᱮᱠᱥᱴᱟᱨᱱᱟᱞ ᱤᱱᱵᱷᱟᱨᱢᱮᱱᱴ ᱠᱷᱚᱱᱟᱜ ᱡᱟᱦᱟᱸ ᱡᱤᱱᱤᱥ ᱠᱷᱚᱱᱟᱜ ᱟᱵᱚ ᱡᱟᱦᱟᱱᱟᱜ ᱥᱩᱠ ᱥᱩᱵᱤᱫᱷᱟ ᱵᱚᱱ ᱩᱯᱚᱵᱷᱳᱜᱮᱜᱼᱟ, ᱚᱱᱟ ᱠᱚᱫᱚ ᱟᱵᱚ ᱢᱤᱫ ᱜᱷᱟᱹᱲᱤᱡ ᱞᱟᱹᱜᱤᱫ ᱜᱮ ᱨᱟᱹᱥᱠᱟᱹᱭ ᱮᱢᱟ ᱵᱚᱱᱟ, ᱢᱤᱫ ᱜᱷᱟᱹᱲᱤᱡ ᱞᱟᱹᱜᱤᱫ ᱜᱮᱵᱚᱱ ᱨᱟᱹᱥᱠᱟᱹᱜ ᱟᱵᱚᱱ᱾ ᱢᱮᱱᱠᱷᱟᱱ ᱡᱟᱦᱟᱸ ᱚᱱᱛᱚᱨ ᱢᱚᱱᱮ ᱠᱷᱚᱱᱟᱜ ᱨᱟᱹᱥᱠᱟᱹ ᱦᱮᱡ ᱟᱵᱚᱱᱟ, ᱚᱱᱟ ᱫᱚ ᱢᱟᱱᱮ ᱥᱚᱵ ᱵᱮᱲᱟ ᱜᱮ ᱟᱵᱚ ᱥᱟᱶᱨᱮ ᱛᱟᱦᱮᱱᱟ, ᱚᱱᱟ ᱫᱚ ᱦᱤᱡᱩᱜ ᱥᱮᱱᱚᱜ ᱨᱮᱱᱟᱜ ᱫᱚ ᱵᱟᱝ, ᱚᱱᱟ ᱫᱚ ᱠᱟᱹᱡ ᱯᱟᱨᱢᱟᱱᱮᱱᱴ ᱞᱮᱠᱟ ᱫᱷᱟᱨᱟ ᱛᱟᱦᱮᱱᱟ᱾ ᱛᱚ ᱢᱚᱱᱮ ᱯᱮ, ᱟᱵᱚ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱟᱵᱚ ᱫᱩᱠ ᱨᱮ ᱱᱚᱣᱟ ᱠᱷᱟᱹᱛᱤᱨ ᱵᱚᱱ ᱛᱟᱦᱮᱱᱟ ᱠᱤ ᱦᱚᱲ ᱟᱵᱚ ᱪᱮᱫ ᱞᱮᱠᱟ ᱠᱚ ᱠᱚᱢᱯᱮᱭᱟᱨ ᱵᱚᱱᱟ, ᱦᱚᱲᱟᱜ ᱱᱚᱡᱚᱨᱤᱭᱟ ᱛᱮ ᱟᱵᱚ ᱵᱚᱱ ᱧᱮᱞᱚᱜᱼᱟ, ᱟᱵᱚᱣᱟᱜ ᱱᱚᱡᱚᱨᱤᱭᱟ ᱛᱮᱫᱚ ᱵᱟᱝᱟ᱾ ᱟᱵᱚ ᱟᱵᱚᱣᱟᱜ ᱵᱚᱰᱤ ᱫᱚ ᱢᱤᱫᱴᱟᱝ ᱵᱚᱰᱤ ᱞᱮᱠᱟ ᱜᱮᱵᱚᱱ ᱧᱮᱞᱟᱵᱚᱱ, ᱟᱨ ᱚᱱᱟ ᱠᱷᱚᱱᱟᱜ ᱪᱮᱛᱟᱱ ᱜᱮ ᱵᱟᱵᱚᱱ ᱧᱮᱞ ᱫᱟᱲᱮᱭᱟᱜᱼᱟ ᱵᱚᱱ᱾ ᱛᱚ ᱥᱚᱵᱩ ᱵᱮᱲᱮ ᱚᱱᱟ ᱠᱷᱟᱹᱛᱤᱨ ᱵᱚᱱ ᱠᱚᱢᱯᱮᱭᱟᱨᱟᱵᱚᱱ ᱡᱮ ᱤᱧᱟᱹᱜ ᱥᱴᱨᱟᱠᱪᱟᱨ ᱫᱚ ᱱᱚᱝᱠᱟ, ᱤᱧ ᱫᱚ ᱱᱚᱝᱠᱟ, ᱤᱧᱟᱹᱜ ᱱᱚᱣᱟ ᱠᱟᱹᱢᱤ ᱢᱮᱱᱟᱜᱼᱟ, ᱩᱱᱤᱭᱟᱜ ᱫᱚ ᱚᱱᱟ ᱢᱮᱱᱟᱜᱼᱟ, ᱦᱮᱸ ᱥᱮ, ᱩᱱᱤ ᱦᱟᱭᱤᱴ ᱨᱮ ᱵᱮᱥ ᱦᱟᱭᱤᱴ ᱢᱮᱱᱟᱜ ᱛᱟᱭᱟ, ᱤᱧ ᱫᱩᱧ ᱜᱟᱹᱲᱩ ᱜᱮᱭᱟ, ᱤᱧ ᱫᱩᱧ ᱢᱚᱴᱟ ᱜᱮᱭᱟ, ᱯᱟᱛᱞᱟ ᱜᱮᱭᱟ, ᱚᱱᱠᱟ ᱫᱷᱟᱨᱟ ᱦᱟᱱᱟ ᱱᱟᱣᱟ ᱵᱚᱱ ᱤᱭᱟᱹᱜᱼᱟ᱾ ᱛᱚ ᱡᱚᱠᱷᱚᱱ ᱠᱚᱢᱯᱮᱭᱟᱨ ᱵᱚᱱ ᱮᱦᱚᱵᱟ, ᱩᱱᱟᱹᱜ ᱥᱚᱢᱚᱭ ᱜᱮ ᱫᱩᱠ ᱧᱟᱢ ᱫᱚ ᱥᱴᱟᱨᱴᱚᱜᱼᱟ᱾ ᱛᱚ ᱚᱱᱟ ᱠᱷᱟᱹᱛᱤᱨ ᱞᱟᱭᱤᱯᱷ ᱨᱮ ᱛᱤᱥ ᱨᱮᱦᱚᱸ ᱠᱚᱢᱯᱟᱨᱤᱡᱚᱱ ᱜᱮ ᱟᱞᱚ ᱦᱩᱭᱩᱜ ᱢᱟ ᱠᱤ ᱤᱧ ᱩᱱᱤ ᱠᱷᱚᱱᱟᱜ ᱤᱧ ᱠᱷᱟᱴᱚᱣᱟ, ᱤᱧ ᱩᱱᱤ ᱠᱷᱚᱱᱟᱜ ᱤᱧ ᱢᱚᱴᱟᱦᱟ᱾ ᱟᱨ ᱡᱟᱦᱟᱸ ᱛᱤᱥ ᱦᱤᱞᱳᱜ ᱟᱢ ᱱᱤᱡᱮ ᱠᱮ ᱱᱤᱡᱮ ᱡᱟᱦᱟᱸ ᱞᱮᱠᱟᱱᱟᱢ ᱚᱱᱠᱟᱱ ᱦᱤᱥᱟᱹᱵ ᱛᱮᱜᱮᱢ ᱮᱠᱥᱮᱯᱴᱚᱜᱼᱟ, ᱚᱱᱠᱟ ᱜᱮᱢ ᱮᱠᱥᱮᱯᱴ ᱫᱟᱲᱮᱭᱟᱜᱼᱟ, ᱤᱱᱟᱹ ᱦᱤᱞᱳᱜ ᱠᱷᱚᱱᱟᱜ ᱟᱢᱟᱜ ᱡᱚ ᱚᱱᱟ ᱵᱮᱠᱟᱨ ᱫᱩᱠ ᱡᱟᱦᱟᱸ ᱠᱚ ᱢᱮᱛᱟᱜᱼᱟ, ᱚᱱᱟ ᱫᱚ ᱠᱚᱢᱚᱜᱼᱟ᱾ ᱛᱚ ᱱᱤᱛᱚᱜᱟᱜ ᱫᱩᱱᱤᱭᱟᱹ ᱨᱮ ᱢᱟᱱᱮ ᱡᱟᱦᱟᱸ ᱛᱤᱱᱟᱹᱜ ᱵᱤ ᱢᱮᱱᱟᱜ ᱵᱚᱱᱟ ᱦᱚᱲ, ᱥᱚᱵᱩ ᱵᱮᱲᱮ ᱡᱟᱦᱟᱸ ᱚᱱᱟ ᱵᱟᱦᱨᱤᱭᱟᱹ ᱤᱱᱵᱷᱟᱨᱢᱮᱱᱴ ᱠᱷᱚᱱᱟᱜ ᱨᱟᱹᱥᱠᱟᱹ ᱵᱚᱱ ᱠᱷᱚᱡᱚᱜ ᱠᱟᱱᱟ ᱵᱚᱱ, ᱚᱱᱟ ᱫᱚ ᱪᱮᱫ ᱞᱮᱠᱟ ᱢᱚᱱᱮ ᱯᱮ, ᱡᱟᱦᱟᱸ ᱢᱤᱫᱴᱟᱝ ᱡᱤᱱᱤᱥ ᱦᱚᱸᱢ ᱦᱟᱛᱟᱣ ᱠᱮᱜᱼᱟ, ᱤᱞᱮᱠᱴᱨᱚᱱᱤᱠ ᱡᱤᱱᱤᱥ ᱢᱤᱫᱴᱟᱝ, ᱵᱟᱠᱷᱟᱱ ᱜᱟᱹᱰᱤ ᱛᱟᱹᱱᱤᱡ ᱮᱢ ᱦᱟᱛᱟᱣ ᱠᱮᱜᱼᱟ, ᱡᱟᱦᱟᱸ ᱵᱟᱦᱨᱮ ᱠᱷᱚᱱᱟᱜ ᱥᱩᱠ ᱵᱚᱱ ᱧᱟᱢᱟ, ᱚᱱᱟ ᱫᱚ ᱢᱮᱱᱴᱮᱱ ᱯᱟᱲᱟᱣ ᱟᱵᱚᱱᱟ᱾ ᱟᱨ ᱚᱱᱟ ᱢᱮᱱᱴᱮᱱ ᱞᱟᱹᱜᱤᱫ ᱛᱮ ᱥᱚᱵᱩ ᱵᱮᱲᱮ ᱠᱤᱪᱷᱤ ᱱᱟ ᱠᱤᱪᱷᱤ ᱯᱚᱡᱮᱴᱤᱵᱷ ᱮᱯᱷᱚᱨᱴᱥ ᱚᱱᱟᱨᱮ ᱮᱢ ᱦᱩᱭ ᱟᱵᱚᱱᱟ᱾ ᱚᱱᱟ ᱥᱟᱹᱜᱟᱹᱭ ᱦᱩᱭ ᱦᱚᱪᱚᱱᱤᱡ ᱠᱤ ᱡᱟᱦᱟᱱᱟᱜ ᱡᱤᱱᱤᱥ ᱯᱟᱹᱛᱤ ᱦᱩᱭ ᱦᱚᱪᱚᱱᱤᱡ᱾ ᱡᱩᱫᱤ ᱢᱤᱫᱴᱟᱝ ᱜᱟᱹᱰᱤ ᱦᱚᱸᱢ ᱦᱟᱛᱟᱣ ᱠᱮᱜᱼᱟ, ᱚᱱᱟ ᱟᱢ ᱤᱱᱥᱩᱨᱮᱱᱥ ᱵᱷᱚᱨᱟᱣ ᱦᱩᱭᱟᱢ ᱠᱟᱱᱟ, ᱚᱱᱟ ᱟᱢ ᱥᱟᱨᱵᱷᱤᱥᱤᱝ ᱤᱫᱤ ᱦᱩᱭᱟᱢ ᱠᱟᱱᱟ, ᱟᱨ ᱚᱱᱟ ᱨᱮᱱᱟᱜ ᱢᱮᱱᱴᱮᱱᱟᱱᱥ, ᱥᱩᱱᱩᱢ ᱠᱚ ᱮᱢᱟᱱ ᱠᱚ ᱦᱟᱱᱟ ᱱᱟᱣᱟ ᱟᱢ ᱚᱱᱟᱨᱮ ᱠᱷᱚᱨᱚᱪ ᱦᱩᱭᱟᱢ ᱠᱟᱱᱟ᱾ ᱡᱩᱫᱤ ᱚᱱᱟᱢ ᱵᱚᱱᱫᱚ ᱠᱮᱜᱼᱟ, ᱛᱚᱠᱷᱟᱱ ᱫᱚ ᱚᱱᱟ ᱡᱤᱱᱤᱥ ᱠᱚᱫᱚ ᱦᱟᱸᱜ ᱡᱟᱦᱟᱸ ᱟᱢ ᱨᱟᱹᱥᱠᱟᱹᱢ ᱧᱟᱢᱮᱫ ᱛᱟᱦᱮᱱ, ᱚᱱᱟᱴᱟᱜ ᱪᱟᱵᱟᱜᱼᱟ, ᱚᱸᱰᱮ ᱠᱷᱚᱱ ᱱᱮᱜᱮᱴᱤᱵᱷᱚᱜᱼᱟ ᱚᱱᱟ ᱫᱚ᱾ ᱟᱨ ᱚᱱᱠᱟᱜᱮ ᱥᱟᱹᱜᱟᱹᱭ ᱠᱚᱦᱚᱸ ᱡᱟᱦᱟᱸᱭ ᱥᱟᱞᱟᱜ ᱮᱢ ᱛᱟᱦᱮᱱᱟ, ᱩᱱᱤ ᱦᱚᱸ ᱡᱩᱫᱤ ᱯᱚᱡᱮᱴᱤᱵᱷ ᱨᱮᱥᱯᱚᱱᱥ ᱮᱢ ᱮᱢᱟᱭᱟ ᱛᱤᱱᱟᱹᱜ ᱵᱷᱳᱨ, ᱤᱱᱟᱹᱜ ᱵᱷᱳᱨ ᱜᱮ ᱦᱮᱯᱤᱱᱮᱥ ᱵᱟᱝ ᱨᱟᱹᱥᱠᱟᱹᱢ ᱧᱟᱢᱟ ᱚᱸᱰᱮ ᱠᱷᱚᱱ, ᱟᱨ ᱵᱟᱝᱠᱷᱟᱱ ᱫᱚ ᱚᱱᱟ ᱫᱚ ᱱᱮᱜᱮᱴᱤᱵᱷ ᱛᱮ ᱪᱟᱞᱟᱜᱼᱟ ᱟᱨ ᱱᱮᱜᱮᱴᱤᱵᱷᱚᱜ ᱟᱢ᱾ ᱛᱚ ᱚᱱᱟ ᱦᱩᱭᱩᱜ ᱠᱟᱱᱟ ᱵᱟᱦᱨᱮ ᱠᱷᱚᱱᱟᱜ ᱫᱚ ᱟᱢ ᱡᱟᱦᱟᱸᱢ ᱮᱢᱟ ᱟᱣᱩᱴᱯᱩᱴ ᱨᱮ, ᱤᱱᱟᱹᱜᱮᱢ ᱧᱟᱢᱟ, ᱟᱨ ᱵᱟᱝᱠᱷᱟᱱ ᱫᱚ ᱚᱱᱟ ᱨᱮᱱᱟᱜ ᱱᱮᱜᱮᱴᱤᱵᱷ ᱦᱚᱸ ᱦᱩᱭ ᱫᱟᱲᱮᱭᱟᱜᱼᱟ᱾ ᱡᱩᱫᱤᱢ ᱠᱚᱢ ᱠᱮᱭᱟ, ᱤᱱᱟᱹᱠᱷᱟᱱ ᱫᱚ ᱚᱱᱟ ᱨᱮᱱᱟᱜ ᱱᱮᱜᱮᱴᱤᱵᱷ ᱮᱢ ᱧᱟᱢᱟ ᱟᱨ ᱚᱱᱟ ᱟᱢ ᱫᱩᱠ ᱜᱮ ᱮᱢᱟᱢᱟᱭ᱾ ᱢᱮᱱᱠᱷᱟᱱ ᱡᱟᱦᱟᱸ ᱚᱱᱛᱚᱨ ᱢᱚᱱᱮ ᱨᱮᱱᱟᱜ ᱨᱟᱹᱥᱠᱟᱹ, ᱚᱱᱟ ᱫᱚ ᱯᱩᱨᱟᱹᱯᱩᱨᱤ ᱟᱢᱟᱜ ᱠᱟᱱ ᱜᱮᱭᱟ, ᱢᱟᱱᱮ ᱟᱢᱟᱜ ᱚᱱᱛᱚᱨ ᱢᱚᱱᱮ ᱠᱷᱚᱱ ᱜᱮ ᱩᱰᱩᱠᱚᱜᱼᱟ ᱚᱱᱟ ᱫᱚ᱾ ᱟᱨ ᱚᱱᱟ ᱛᱤᱱᱨᱮ ᱩᱰᱩᱠᱚᱜᱼᱟ? ᱡᱮᱛᱮ ᱵᱮᱲᱮ ᱟᱢ ᱱᱤᱡᱮ ᱜᱮᱢ ᱮᱠᱥᱮᱯᱴᱚᱜᱼᱟ, ᱟᱢ ᱡᱟᱦᱟᱸ ᱞᱮᱠᱟᱱᱟᱢ ᱚᱱᱠᱟ ᱜᱮᱢ ᱮᱠᱥᱮᱯᱴᱚᱜᱼᱟ᱾ ᱱᱚᱣᱟ ᱫᱩᱱᱤᱭᱟᱹ ᱨᱮ ᱟᱹᱰᱤᱜᱟᱱ ᱦᱚᱲ ᱢᱮᱱᱟᱜ ᱠᱚᱣᱟ, ᱩᱱᱠᱩ ᱵᱷᱤᱱᱟᱹ ᱵᱷᱤᱱᱟᱹ ᱢᱟᱱᱮ ᱯᱷᱤᱪᱟᱨᱥ ᱥᱟᱞᱟᱜ ᱪᱟᱸᱫᱳ ᱵᱚᱸᱜᱟᱭ ᱵᱷᱮᱡᱟ ᱟᱠᱟᱫ ᱠᱚᱣᱟᱭ᱾ ᱢᱚᱱᱮ ᱯᱮ ᱚᱠᱚᱭ ᱡᱩᱫᱤ ᱫᱚᱢᱮ ᱤᱱᱴᱮᱞᱤᱡᱮᱱᱴ ᱜᱮᱭᱟᱭ, ᱢᱮᱱᱠᱷᱟᱱ ᱩᱱᱤ ᱯᱩᱨᱟᱹ ᱜᱟᱫᱷᱟ ᱜᱮᱭᱟᱭ, ᱢᱟᱱᱮ ᱚᱲᱥᱩᱣᱟ ᱧᱚᱜ ᱜᱮᱭᱟᱭ, ᱩᱱᱤ ᱵᱟᱭ ᱠᱟᱹᱢᱤᱭᱟ, ᱛᱚ ᱚᱱᱠᱟᱱ ᱤᱱᱴᱮᱞᱤᱡᱮᱱᱴ ᱛᱟᱦᱮᱸ ᱟᱛᱮ ᱪᱮᱫ ᱤᱭᱟᱹ? ᱟᱨ ᱚᱠᱚᱭ ᱵᱚᱠᱟ ᱜᱮ ᱛᱟᱦᱮᱱᱟᱭ, ᱩᱱᱤ ᱡᱩᱫᱤ ᱠᱷᱟᱴᱟᱜ ᱠᱟᱱᱟᱭ, ᱢᱟᱱᱮ ᱡᱷᱚᱛᱚ ᱦᱚᱲᱟᱜ ᱜᱮ ᱞᱟᱭᱤᱯᱷ ᱫᱚ ᱛᱤᱥ ᱨᱮᱦᱚᱸ ᱚᱠᱚᱭ ᱦᱚᱸ ᱯᱩᱨᱟᱹ ᱯᱷᱩᱞᱞᱤ ᱫᱚ ᱵᱟᱭ ᱵᱮᱱᱟᱣ ᱟᱠᱟᱫ ᱵᱚᱱᱟ ᱪᱟᱸᱫᱳ ᱵᱚᱸᱜᱟ ᱫᱚ᱾ ᱡᱷᱚᱛᱚ ᱦᱚᱲ ᱜᱮ ᱠᱤᱪᱷᱩ ᱱᱟ ᱠᱤᱪᱷᱩ ᱠᱚᱢᱤ ᱫᱚᱦᱚ ᱟᱠᱟᱫ ᱵᱚᱱᱟᱭ, ᱟᱨ ᱚᱱᱟ ᱠᱟᱹᱢᱤ ᱤᱫᱤᱭᱟᱛᱮ ᱜᱮ ᱡᱤᱵᱚᱱ ᱫᱚ᱾ ᱟᱨ ᱡᱤᱵᱚᱱ ᱫᱚ ᱱᱚᱝᱠᱟ ᱟᱹᱰᱤ ᱢᱟᱨᱟᱝ ᱜᱳᱞ ᱮᱪᱤᱵᱷ ᱞᱮᱱᱟ ᱡᱮ ᱡᱤᱵᱚᱱ ᱠᱟᱱᱟ, ᱚᱱᱠᱟ ᱫᱚ ᱛᱤᱥ ᱨᱮᱦᱚᱸ ᱵᱟᱝᱟ᱾ ᱟᱨ ᱡᱤᱵᱚᱱ ᱫᱚ ᱤᱧᱟᱹᱜ ᱦᱤᱥᱟᱹᱵ ᱛᱮᱫᱚ ᱡᱟᱦᱟᱸ ᱟᱵᱚ ᱰᱮᱞᱤ ᱨᱩᱴᱤᱱ ᱵᱚᱱ ᱠᱷᱟᱸᱰᱟᱣᱮᱫᱼᱟ, ᱡᱮᱢᱚᱱ ᱛᱮᱦᱮᱧᱟᱜ ᱞᱟᱭᱤᱯᱷ, ᱡᱟᱦᱟᱸ ᱡᱚᱢ ᱧᱩ, ᱡᱟᱦᱟᱸ ᱞᱮᱠᱟ ᱰᱮᱞᱤ ᱨᱩᱴᱤᱱ ᱛᱟᱵᱚᱱ ᱛᱟᱦᱮᱱᱟ, ᱡᱚᱜ ᱡᱷᱟᱲ, ᱡᱚᱢ ᱧᱩ, ᱟᱨ ᱡᱟᱦᱟᱱᱟᱜ ᱰᱮᱞᱤ ᱨᱮᱱᱟᱜ ᱠᱟᱹᱢᱤ, ᱤᱱᱟᱹ ᱠᱟᱹᱢᱤ ᱠᱚᱜᱮ ᱛᱟᱵᱚᱱ ᱞᱟᱭᱤᱯᱷ ᱠᱟᱱᱟ᱾ ᱟᱨ ᱡᱟᱦᱟᱸ ᱚᱛᱤᱛ ᱛᱟᱦᱮᱸ ᱠᱟᱱᱟ, ᱚᱱᱟ ᱢᱟ ᱜᱚᱡ ᱦᱩᱭ ᱠᱟᱱᱟ ᱟᱨ ᱵᱷᱚᱵᱤᱥᱥᱚᱛ ᱢᱟ ᱟᱹᱣᱨᱤ ᱥᱮᱴᱮᱨᱚᱜᱼᱟ᱾ ᱦᱚᱸ, ᱵᱚᱨᱛᱚᱢᱟᱱ ᱨᱮ ᱡᱟᱦᱟᱸᱢ ᱠᱟᱹᱢᱤᱭᱟ, ᱚᱱᱟ ᱤᱫᱤᱭᱟᱛᱮ ᱵᱷᱚᱵᱤᱥᱥᱚᱛ ᱫᱚ ᱵᱮᱱᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱤᱱᱟᱹᱜ ᱜᱮ᱾ ᱦᱮᱯᱤᱱᱮᱥ ᱫᱚ ᱥᱚᱵᱩ ᱵᱮᱲᱮ ᱱᱤᱡᱮ ᱴᱷᱮᱱ ᱜᱮ ᱯᱟᱸᱡᱟᱭ ᱯᱮ᱾ ᱟᱨ ᱦᱚᱲ ᱴᱷᱮᱱ ᱠᱷᱚᱱᱟᱜ ᱡᱩᱫᱤ ᱟᱯᱮ ᱦᱮᱯᱤᱱᱮᱥ ᱯᱮ ᱠᱷᱚᱡᱚᱜᱼᱟ, ᱤᱱᱟᱹ ᱠᱷᱟᱱ ᱫᱚ ᱦᱮᱯᱤᱱᱮᱥ ᱵᱚᱫᱚᱞ ᱛᱮ ᱟᱯᱮ ᱫᱤᱱ ᱜᱮ ᱫᱩᱠ ᱜᱮᱯᱮ ᱧᱟᱢᱟ᱾ ᱛᱚ ᱱᱤᱡᱮ ᱡᱟᱦᱟᱸ ᱞᱮᱠᱟᱱᱟ ᱯᱮ, ᱚᱱᱠᱟ ᱜᱮ ᱱᱤᱡᱮ ᱠᱮ ᱮᱯᱨᱤᱥᱤᱭᱮᱴᱚᱜ ᱯᱮ, ᱪᱟᱸᱫᱳ ᱵᱚᱸᱜᱟ ᱠᱮ thank you ᱢᱮᱛᱟᱭ ᱯᱮ᱾ ᱠᱚᱢ ᱥᱮ ᱠᱚᱢ ᱪᱟᱸᱫᱳ ᱵᱚᱸᱜᱟ ᱟᱯᱮ ᱫᱤᱞ ᱫᱟᱲᱮ ᱮᱢ ᱟᱠᱟᱫ ᱯᱮᱭᱟ ᱢᱟᱲᱟᱝ ᱛᱮ ᱞᱟᱦᱟᱜ ᱨᱮᱱᱟᱜ᱾ ᱟᱨ ᱱᱚᱣᱟ ᱫᱷᱩᱲᱤ ᱫᱷᱟᱹᱨᱛᱤ ᱨᱮ ᱡᱤᱣᱮᱫ ᱛᱟᱦᱮᱱ ᱨᱮᱱᱟᱜ, ᱱᱚᱣᱟ ᱫᱷᱩᱲᱤ ᱫᱷᱟᱹᱨᱛᱤ ᱨᱮ ᱥᱚᱨᱵᱷᱟᱭᱤᱵᱷ ᱨᱮᱱᱟᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ thank you.